ᱵᱟᱹᱨᱭᱟᱹᱲ ᱥᱟᱱᱛᱟᱲ ᱤᱭᱩᱱᱤᱴ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱵᱚ ᱱᱚᱣᱟ ᱢᱟᱲᱟᱝ ᱨᱮᱵᱚᱱ ᱯᱟᱲᱦᱟᱣ ᱞᱮᱫᱼᱟ ᱜᱷᱟᱨᱚᱸᱡᱤᱭᱟᱹ ᱥᱮᱨᱮᱧ, ᱦᱚᱲ ᱥᱮᱨᱮᱧ ᱛᱟᱞᱟᱛᱮ ᱥᱟᱛᱟᱢ ᱨᱮ᱾ ᱛᱮᱦᱮᱧ ᱟᱵᱚ ᱵᱚ ᱯᱟᱲᱦᱟᱣᱟ ᱵᱟᱨ ᱨᱮ ᱦᱚᱲ ᱦᱚᱯᱚᱱᱟᱜ ᱨᱟᱡᱚᱥᱴᱤ ᱡᱚᱠᱷᱟᱱ ᱨᱮᱭᱟᱜ ᱥᱮᱨᱮᱧ᱾ ᱥᱟᱱᱛᱟᱲ ᱢᱟᱨᱮ ᱠᱷᱚᱫ ᱡᱟᱦᱟᱸ ᱥᱮᱨᱮᱧ ᱠᱚᱨᱮ ᱛᱟᱦᱮᱸ ᱟᱠᱟᱱᱟ, ᱚᱱᱠᱟᱱᱟᱜ ᱜᱮ ᱨᱟᱡᱚᱥᱴᱤ ᱥᱮᱨᱮᱧ ᱫᱚ᱾ ᱚᱞ ᱠᱟᱛᱮ ᱢᱟ ᱵᱟᱹᱱᱩᱜ ᱟᱱᱟᱝ, ᱛᱚᱵᱮ ᱥᱮᱨᱮᱧ ᱛᱟᱞᱟ ᱛᱮᱜᱮ ᱟᱵᱚᱣᱟᱜ ᱫᱚ ᱢᱟᱨᱮ ᱠᱟᱛᱷᱟ ᱠᱚ ᱵᱟᱧᱪᱟᱣ ᱦᱮᱡ ᱟᱠᱟᱱᱟ᱾ ᱢᱤᱫ ᱡᱮᱠᱷᱟ ᱟᱵᱚ ᱫᱚ ᱨᱟᱡᱽ ᱦᱚᱸᱵᱚᱱ ᱛᱟᱦᱮᱸ ᱠᱟᱱᱟ, ᱮᱴᱟᱜ ᱠᱚ ᱞᱮᱠᱟ ᱟᱵᱚᱣᱟᱜ ᱢᱩᱞᱩᱠ ᱨᱮ᱾ ᱚᱱᱟ ᱨᱮᱱᱟᱜ ᱥᱮᱨᱮᱧ᱾ ᱠᱤᱥᱠᱩ ᱨᱟᱯᱟᱡᱽ ᱠᱚᱫᱚ ᱵᱟᱵᱟ, ᱯᱷᱤᱨᱤ ᱵᱟᱵᱟ ᱠᱚ ᱢᱟᱞᱠᱟᱣ᱾ ᱵᱟᱫᱚᱞᱤ ᱜᱚᱸᱭᱰᱟ ᱜᱟᱲ ᱛᱮ ᱥᱟᱰᱮ ᱫᱚ ᱪᱟᱞᱟᱜ ᱠᱟᱱ᱾ ᱦᱳ ᱵᱟᱵᱟ ᱦᱳ᱾ ᱥᱚᱨᱮᱱ ᱥᱤᱯᱟᱹᱦᱤ ᱠᱚ ᱵᱟᱵᱟ, ᱨᱚᱝ ᱵᱟᱵᱟ ᱠᱚ ᱯᱷᱮᱨᱟᱣᱟ᱾ ᱵᱟᱫᱚᱞᱤ ᱜᱚᱸᱭᱰᱟ ᱜᱟᱲ ᱛᱮᱦᱚᱸ ᱠᱚ ᱪᱟᱞᱟᱜ ᱠᱟᱱ᱾ ᱦᱳ ᱵᱟᱵᱟ ᱦᱳ᱾ ᱢᱩᱨᱢᱩ ᱴᱷᱟᱹᱠᱩᱨ ᱠᱚᱫᱚ ᱵᱟᱵᱟ, ᱯᱩᱛᱷᱤ ᱵᱟᱵᱟ ᱠᱚ ᱯᱟᱲᱦᱟᱣᱟ᱾ ᱵᱟᱫᱚᱞᱤ ᱜᱚᱸᱭᱰᱟ ᱜᱟᱲ ᱛᱮ ᱞᱤᱠᱷᱚᱱ ᱜᱚᱲᱦᱚᱱ ᱪᱟᱞᱟᱜ ᱠᱟᱱ, ᱦᱳ ᱵᱟᱵᱟ ᱦᱳ᱾ ᱱᱚᱣᱟ ᱦᱚᱸ ᱥᱚᱨᱦᱟᱭ ᱥᱮᱨᱮᱧ ᱠᱟᱱᱟ᱾ ᱟᱵᱚᱨᱤᱱ ᱦᱟᱯᱲᱟᱢ ᱠᱚᱣᱟᱜ ᱫᱤᱞ ᱫᱟᱲᱮ ᱟᱹᱰᱤ ᱠᱮᱴᱮᱡ ᱛᱟᱦᱮᱸ ᱠᱟᱱᱟ᱾ ᱚᱱᱟ ᱥᱟᱶᱛᱮ ᱟᱠᱚᱣᱟᱜ ᱵᱩᱫᱷ ᱜᱮᱭᱟᱱ ᱮᱢ ᱠᱟᱛᱮ ᱪᱟᱢᱯᱟ ᱵᱟᱫᱚᱞᱤ ᱜᱚᱸᱭᱰᱟ ᱠᱚᱠᱚ ᱵᱮᱨᱮᱫ ᱞᱮᱫᱟ᱾ ᱪᱟᱢᱯᱟ ᱜᱟᱲ ᱫᱚ ᱞᱤᱞᱤ ᱵᱤᱪᱷᱤ ᱵᱟᱫᱚᱞᱤ ᱜᱚᱸᱭᱰᱟ ᱞᱤᱠᱷᱚᱱ ᱜᱚᱲᱦᱚᱱ᱾ ᱫᱟᱭᱟ ᱜᱮ ᱪᱟᱢᱯᱟ ᱜᱟᱲ, ᱪᱟᱢᱯᱟ ᱵᱟᱫᱚᱞᱤ ᱜᱚᱸᱭᱰᱟ, ᱫᱟᱭᱟ ᱜᱮ ᱜᱟᱲ ᱵᱚᱱ ᱵᱟᱹᱜᱤᱭᱟᱜ ᱫᱚ᱾ ᱱᱚᱣᱟ ᱫᱚ ᱱᱟᱦᱟᱜ ᱫᱚᱝ ᱥᱮᱨᱮᱧ ᱠᱟᱱᱟ᱾ ᱡᱟᱦᱟᱸ ᱜᱟᱲ ᱠᱚ ᱫᱚ ᱫᱚᱦᱚ ᱞᱮᱫᱼᱟ᱾ ᱡᱟᱦᱟᱸ ᱞᱤᱞᱤ ᱵᱤᱪᱷᱤ ᱛᱟᱦᱮᱸ ᱠᱟᱱᱟ, ᱚᱱᱟ ᱫᱚ ᱵᱟᱹᱭᱨᱤ ᱠᱚᱣᱟᱜ ᱛᱟᱬᱜᱚᱢ ᱠᱷᱟᱹᱛᱤᱨ ᱵᱟᱹᱜᱤᱛᱮ ᱦᱩᱭ ᱟᱫ ᱠᱚ ᱛᱟᱦᱮᱸᱫ᱾ ᱚᱱᱟᱛᱮ ᱢᱮᱫ ᱫᱟᱜ ᱡᱚᱨᱚ ᱟᱠᱟᱱᱟ᱾ ᱢᱤᱫ ᱡᱮᱠᱷᱟ ᱥᱤᱢᱟᱹ ᱞᱟᱹᱜᱤᱫ ᱡᱟᱯᱟᱜ ᱜᱚᱯᱚᱡ, ᱢᱟᱯᱟᱜ ᱜᱚᱯᱚᱡ ᱦᱚᱸ ᱦᱩᱭ ᱞᱮᱱᱟ᱾ ᱚᱱᱟ ᱢᱟᱯᱟᱜ ᱜᱚᱯᱚᱡ ᱠᱷᱟᱹᱛᱤᱨ ᱯᱟᱞᱮ ᱠᱚᱭᱮᱱᱴᱟ ᱵᱟᱫᱚᱞᱤ ᱠᱟᱹᱱᱫᱷᱟᱹᱨᱤ ᱠᱚᱫᱚ ᱟᱵᱚ ᱜᱮᱵᱚ ᱪᱷᱤᱛᱤ ᱵᱤᱛᱤ ᱞᱮᱫᱼᱟ᱾ ᱚᱱᱟ ᱠᱟᱛᱷᱟ ᱞᱟᱛᱟᱨ ᱨᱮ ᱮᱢᱮᱱ ᱥᱮᱨᱮᱧ ᱠᱷᱚᱱ ᱵᱟᱰᱟᱭᱚᱜᱼᱟ᱾ ᱪᱮᱛᱮ ᱞᱟᱹᱜᱤᱫ ᱢᱟᱯᱟᱜ ᱠᱟᱱᱟ ᱠᱚᱭᱰᱟ ᱠᱚ, ᱪᱮᱛᱮ ᱞᱟᱹᱜᱤᱫ ᱜᱚᱯᱚᱡ ᱠᱟᱱᱟ ᱵᱟᱫᱚᱞᱤ ᱠᱚ, ᱫᱷᱟᱶ ᱫᱷᱟᱶ ᱠᱟᱱᱫᱷᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱᱟ ᱠᱚᱭᱰᱟ ᱠᱚ, ᱴᱟᱺᱰᱤ ᱞᱟᱹᱜᱤᱫ ᱜᱚᱯᱚᱡ ᱠᱟᱱᱟ ᱵᱟᱫᱚᱞᱤ ᱠᱚ, ᱫᱷᱟᱶ ᱫᱷᱟᱶ ᱠᱟᱱᱫᱷᱟ ᱦᱟᱹᱨᱤ ᱨᱮ᱾ ᱛᱟᱨᱯᱚᱨᱮ 3 ᱨᱮ, ᱵᱚᱸᱜᱟ ᱵᱩᱨᱩ ᱠᱚ ᱚᱬᱦᱮ ᱥᱮᱨᱮᱧ᱾ ᱛᱚ ᱚᱱᱟ ᱵᱚᱱ ᱧᱮᱞ ᱞᱮᱜᱮ᱾ ᱵᱚᱸᱜᱟ ᱵᱩᱨᱩ ᱨᱮ ᱯᱟᱹᱛᱭᱟᱹᱣ ᱫᱚ ᱟᱵᱚᱣᱟᱜ ᱟᱹᱰᱤ ᱜᱮ ᱢᱮᱱᱟᱜᱼᱟ᱾ ᱫᱤᱱ ᱦᱤᱞᱳᱜ ᱡᱚᱢᱟᱜ ᱧᱩ ᱮᱱ ᱪᱤ ᱯᱟᱨᱟᱵᱽ ᱯᱩᱱᱟᱹᱭ ᱨᱮᱭᱟᱝ ᱢᱟᱲᱟᱝ ᱟᱠᱚ ᱵᱚ ᱮᱢ ᱢᱟᱲᱟᱝ ᱟᱠᱚᱣᱟ ᱟᱨ ᱚᱱᱟ ᱛᱟᱭᱚᱢ ᱩᱛᱟᱹᱨ ᱟᱵᱚ ᱫᱚᱵᱚ ᱡᱚᱢᱟ᱾ ᱟᱹᱰᱤ ᱞᱮᱠᱟᱱ ᱛᱟᱵᱚ ᱵᱚᱸᱜᱟ, ᱡᱮᱢᱚᱱ ᱡᱟᱦᱮᱨ ᱨᱤᱱ ᱟᱵᱜᱮ ᱵᱚᱸᱜᱟ, ᱚᱲᱟᱜ ᱵᱚᱸᱜᱟ, ᱤᱥᱟᱹᱬ ᱵᱚᱸᱜᱟ, ᱡᱚᱡᱚᱢ ᱵᱚᱸᱜᱟ ᱮᱢᱟᱱ᱾ ᱟᱹᱰᱤ ᱟᱹᱰᱤ ᱡᱮᱠᱷᱟ ᱩᱱᱠᱩ ᱵᱚ ᱚᱬᱦᱮ ᱠᱚᱣᱟ ᱵᱟᱦᱟ ᱨᱮ, ᱫᱟᱸᱥᱟᱭ ᱨᱮ, ᱠᱟᱨᱟᱢ ᱨᱮ ᱮᱢᱟᱱ᱾ ᱟᱠᱚ ᱫᱚ ᱵᱩᱨᱩ ᱨᱮᱭᱟᱜ ᱥᱤᱱᱤ ᱨᱮ ᱠᱚᱣᱟᱞ ᱨᱮᱠᱚ ᱛᱟᱦᱮᱱᱟ᱾ ᱚᱱᱟ ᱞᱩᱜᱩ ᱢᱟ ᱵᱩᱨᱩ ᱨᱮᱦᱚᱸ ᱫᱷᱤᱨᱤ ᱜᱚᱲ ᱥᱤᱱᱚ ᱫᱚ, ᱜᱷᱟᱱᱴᱟ ᱵᱟᱲᱤ ᱨᱮᱫᱚ ᱫᱷᱤᱨᱤ ᱜᱚᱲ ᱠᱚᱣᱟᱞ᱾ ᱚᱠᱚᱭ ᱢᱮᱫᱚᱭ ᱡᱷᱤᱡᱟ ᱦᱚᱸ ᱫᱷᱤᱨᱤᱜᱚᱲ ᱥᱤᱬᱤ ᱫᱚ ᱚᱠᱚᱭ ᱢᱮᱫᱚᱭ ᱞᱟᱲᱟᱜᱼᱟ ᱦᱚ ᱫᱷᱤᱨᱤᱜᱚᱲ ᱠᱚᱣᱟᱞ᱾ ᱢᱟᱨᱟᱝ ᱵᱩᱨᱩᱭ ᱡᱷᱤᱡᱼᱟ ᱦᱚᱫ ᱦᱚ ᱫᱷᱤᱨᱤᱜᱚᱲ ᱥᱤᱬᱤ ᱫᱚ, ᱡᱟᱦᱮᱨ ᱮᱨᱟᱭ ᱞᱟᱲᱟᱜᱟ ᱦᱚ ᱫᱷᱤᱨᱤᱜᱚᱲ ᱠᱚᱣᱟᱞ᱾ ᱡᱷᱤᱡ ᱨᱮᱢᱟ ᱥᱟᱰᱮᱭᱟ ᱦᱚ ᱫᱷᱤᱨᱤᱜᱚᱲ ᱥᱤᱬᱤ ᱫᱚ, ᱞᱟᱲᱟᱜ ᱨᱮᱢᱟ ᱨᱩᱞᱮᱭᱟ ᱦᱚ ᱫᱷᱤᱨᱤᱜᱚᱲ ᱠᱚᱣᱟᱞ᱾ ᱢᱚᱬᱮ ᱠᱚᱠᱚ ᱡᱷᱤᱡᱼᱟ ᱦᱚ ᱫᱷᱤᱨᱤᱜᱚᱲ ᱥᱤᱬᱤ ᱫᱚ, ᱛᱩᱨᱩᱭ ᱠᱚᱠᱚ ᱞᱟᱲᱟᱜᱟ ᱦᱚ ᱫᱷᱤᱨᱤᱜᱚᱲ ᱠᱟᱣᱟᱞ᱾ ᱡᱷᱤᱡ ᱨᱮᱢᱟ ᱥᱟᱰᱮᱭᱟ ᱦᱚ ᱫᱷᱤᱨᱤᱜᱚᱲ ᱥᱤᱬᱤ ᱫᱚ, ᱞᱟᱲᱟᱜ ᱨᱮᱢᱟ ᱨᱩᱞᱮᱭᱟ ᱦᱚ ᱫᱷᱤᱨᱤᱜᱚᱲ ᱠᱚᱣᱟᱞ᱾ ᱱᱚᱣᱟ ᱫᱚ ᱢᱟᱱᱮ ᱵᱟᱦᱟ ᱥᱮᱨᱮᱧ᱾ ᱵᱩᱨᱩ ᱨᱮᱠᱚ ᱛᱟᱦᱮᱸ ᱠᱟᱱ ᱨᱮᱦᱚᱸ ᱛᱷᱩᱢ ᱫᱚ ᱛᱟᱠᱚ ᱟᱵᱚ ᱥᱟᱶ ᱟᱵᱚ ᱞᱟᱹᱜᱤᱫ ᱨᱟᱹᱥᱠᱟᱹ ᱨᱟᱹᱥᱠᱤ ᱟᱵᱚᱣᱟᱜ ᱨᱮᱠᱚ ᱥᱮᱞᱮᱫᱚᱜᱼᱟ᱾ ᱰᱚᱯᱚᱰᱮ ᱠᱟᱛᱮ᱾ ᱫᱮᱞᱟᱝ ᱥᱟᱨᱚ ᱦᱚ ᱥᱟᱨᱚ, ᱧᱮᱞᱚᱜ ᱥᱮᱨᱮᱧ ᱫᱚ ᱥᱟᱨᱚ᱾ ᱫᱮᱞᱟᱝ ᱥᱟᱨᱚ ᱦᱚ ᱥᱟᱨᱚ, ᱧᱮᱞᱚᱜ ᱫᱩᱨᱟᱹᱝ ᱫᱚ᱾ ᱚᱠᱟ ᱨᱮᱫᱚ ᱦᱚ ᱱᱟᱹᱡᱤᱱ, ᱧᱮᱞᱜᱚ ᱥᱮᱨᱮᱧ ᱫᱚ ᱱᱟᱹᱡᱤᱱ᱾ ᱚᱠᱟ ᱨᱮᱫᱚ ᱦᱚ ᱱᱟᱹᱡᱤᱱ, ᱧᱮᱞ ᱫᱚ ᱫᱩᱨᱟᱹᱝ ᱫᱚ᱾ ᱦᱤᱦᱤᱲᱤ ᱨᱮ ᱦᱚ ᱥᱟᱨᱚ, ᱧᱮᱞᱜᱚ ᱥᱮᱨᱮᱧ ᱫᱚ ᱥᱟᱨᱚ᱾ ᱯᱤᱯᱤᱲᱤ ᱨᱮ ᱦᱚ ᱥᱟᱨᱚ, ᱧᱮᱞᱚᱜ ᱜᱚ ᱫᱩᱨᱟᱹᱝ ᱫᱚ᱾ ᱨᱚᱫ ᱠᱚ ᱢᱮ ᱥᱟᱨᱚ, ᱱᱟᱹᱠᱤᱡ ᱠᱚ ᱢᱮ ᱥᱟᱨᱚ, ᱥᱤᱸᱫᱩᱨ ᱠᱚᱜ ᱢᱮ ᱥᱟᱨᱚ, ᱠᱟᱡᱚᱞ ᱠᱚᱜ ᱢᱮ᱾ ᱚᱠᱟ ᱨᱮᱫᱚ ᱚᱠᱟ ᱨᱮᱫᱚ ᱟᱹᱡᱤᱧ ᱵᱩᱰᱷᱟᱹ ᱥᱩᱱᱩᱢ ᱫᱚ ᱱᱟᱹᱡᱤᱧ? ᱚᱠᱟ ᱨᱮᱫᱚ ᱦᱚ ᱟᱹᱡᱤᱧ ᱠᱩᱱᱫᱟᱹᱨ ᱱᱟᱹᱠᱤᱡ ᱫᱚ? ᱱᱚᱝᱠᱟ ᱠᱟᱛᱮ ᱥᱟᱨᱚ ᱟᱨ ᱟᱹᱡᱤᱛ ᱛᱮᱫ ᱫᱚ ᱥᱟᱯᱲᱟᱜ ᱠᱟᱱᱟ ᱠᱤᱱ ᱥᱮᱨᱮᱧ ᱫᱩᱨᱟᱹᱝ ᱧᱮᱞ᱾ ᱚᱱᱟ ᱠᱚᱠᱚ ᱚᱦᱬᱤ ᱵᱚᱸᱜᱟ ᱛᱷᱟᱱ ᱠᱚᱨᱮ᱾ ᱱᱚᱣᱟ ᱛᱟᱞᱟᱛᱮ ᱟᱠᱚᱣᱟᱜ ᱛᱷᱩᱢ ᱟᱸᱥᱚᱜᱼᱟ᱾ 4 ᱨᱮ ᱦᱩᱫᱤᱥ ᱡᱚᱝ ᱞᱮᱠᱟᱱ ᱥᱮᱨᱮᱧ᱾ ᱦᱟᱯᱲᱟᱢ ᱠᱚ ᱢᱚᱡᱽ ᱢᱚᱡᱽ ᱥᱮᱨᱮᱧ ᱛᱟᱞᱟᱛᱮ ᱟᱹᱰᱤᱜᱟᱱ ᱥᱤᱠᱷᱱᱟᱹᱛ ᱢᱤᱫ ᱡᱮᱠᱷᱟ ᱠᱚ ᱯᱟᱲᱦᱟᱣ ᱮᱫ ᱛᱟᱦᱮᱸ᱾ ᱟᱹᱰᱤ ᱞᱟᱹᱴᱩ ᱵᱷᱟᱵᱽ ᱠᱚ ᱚᱱᱟ ᱠᱚᱨᱮ ᱢᱮᱱᱟᱜᱼᱟ᱾ ᱚᱱᱟ ᱜᱮ ᱞᱟᱹᱞᱟᱹᱭ ᱠᱟᱱᱟ᱾ ᱥᱮᱫᱟᱭ ᱦᱚᱸ ᱛᱤᱱᱟᱹᱜ ᱜᱟᱹᱦᱤᱨ ᱛᱟᱵᱚᱱ ᱛᱟᱦᱮᱸ ᱠᱟᱱᱟ, ᱩᱭᱦᱟᱹᱨᱟᱵᱚᱱ᱾ ᱦᱚᱞᱟ ᱛᱤᱠᱤᱱ ᱨᱮᱭᱟᱜ ᱪᱷᱟᱢᱰᱟ ᱛᱮᱦᱮᱧ ᱛᱮᱜᱮ ᱨᱚᱦᱚᱲ ᱮᱱ ᱫᱚ᱾ ᱥᱤᱧᱮ ᱥᱤᱛᱩᱝ ᱵᱤᱴᱤ, ᱧᱤᱫᱟᱹᱭ ᱦᱚᱦᱚᱭᱟ, ᱛᱤᱢᱤᱱ ᱫᱤᱱ ᱵᱤᱴᱤ ᱵᱮᱨᱮᱞ ᱛᱟᱦᱮᱱ᱾ ᱱᱚᱣᱟ ᱫᱚ ᱟᱵᱚ ᱫᱚᱝ ᱥᱮᱨᱮᱧ᱾ ᱥᱟᱠᱟᱢ ᱪᱷᱟᱢᱰᱟ ᱠᱟᱛᱷᱟ ᱥᱮᱫᱟᱭ ᱛᱟᱦᱮᱸ ᱞᱮᱱᱟ᱾ ᱱᱚᱰᱮ ᱚᱞ ᱟᱠᱟᱱᱟ, ᱡᱟᱦᱟᱸ ᱪᱤ ᱥᱤᱧ ᱥᱤᱛᱩᱝ ᱧᱤᱫᱟᱹ ᱦᱚᱭᱛᱮ ᱨᱚᱦᱚᱲ ᱟᱠᱟᱱᱟ᱾ ᱢᱩᱪᱟᱹᱫ ᱫᱷᱟᱹᱲ ᱥᱟᱶ ᱢᱤᱫᱴᱟᱝ ᱯᱨᱚᱠᱨᱤᱛᱤ ᱦᱚᱸ ᱥᱮᱞᱮᱫ ᱟᱠᱟᱱᱟ, ᱡᱟᱦᱟᱸ ᱫᱚᱭ ᱞᱟᱹᱞᱟᱹᱭ ᱠᱟᱱᱟ ᱪᱤ ᱠᱩᱲᱤ ᱜᱤᱫᱽᱨᱟᱹ ᱥᱚᱨᱚᱥ ᱦᱚᱸ ᱥᱩᱫᱟᱹᱭ ᱫᱤᱱ ᱫᱚ ᱵᱟᱭ ᱛᱟᱦᱮᱱᱟ᱾ ᱚᱱᱠᱟᱜᱮ ᱥᱟᱝᱥᱟᱨ ᱡᱟᱞᱟ ᱫᱚ ᱡᱚᱛᱚ ᱠᱷᱚᱱ ᱢᱟᱨᱟᱝ ᱡᱟᱞᱟ ᱠᱟᱱᱟ᱾ ᱱᱚᱣᱟ ᱠᱟᱛᱷᱟ ᱞᱟᱛᱟᱨ ᱥᱮᱨᱮᱧ ᱠᱷᱚᱱ ᱵᱟᱲᱟᱭᱚᱜᱼᱟ᱾ ᱡᱟᱞᱟ ᱡᱟᱞᱟ ᱠᱚ ᱢᱮᱱᱟ, ᱛᱤᱢᱤᱱ ᱥᱟᱺᱜᱤᱧ ᱨᱮ ᱡᱟᱞᱟᱯᱩᱨᱤ, ᱦᱮᱣ ᱟᱱᱟᱞᱟᱝ ᱦᱚᱵᱚᱨ ᱟᱱᱟᱞᱟᱝ, ᱱᱚᱣᱟ ᱜᱮᱛᱚ ᱦᱚ ᱡᱟᱞᱟᱯᱩᱨᱤ᱾ ᱱᱚᱣᱟ ᱫᱚ ᱫᱚᱝ ᱥᱮᱨᱮᱧ᱾ ᱜᱤᱫᱟᱹᱨ ᱯᱤᱫᱟᱹᱨ ᱟᱱ ᱛᱟᱭᱚᱢ ᱩᱱᱠᱩ ᱦᱟᱨᱟ ᱵᱩᱨᱩ ᱟᱨ ᱟᱹᱣᱨᱤ ᱯᱟᱥᱠᱟ ᱟᱹᱥᱩᱞᱚᱜ ᱵᱷᱩᱨ ᱟᱭᱳᱼᱵᱟᱵᱟ ᱫᱚ ᱥᱟᱱᱟᱢ ᱞᱮᱠᱟᱱᱟᱜ ᱡᱟᱞᱟ ᱨᱮᱜᱮ ᱛᱟᱦᱮᱸ ᱦᱩᱭ ᱟᱹᱠᱤᱱᱟ᱾ ᱯᱟᱨᱟᱵᱽ ᱯᱩᱱᱟᱹᱭ ᱨᱮ ᱥᱟᱱᱛᱟᱲ ᱫᱚᱠᱚ ᱜᱷᱩᱲ ᱠᱟᱜᱼᱟ᱾ ᱚᱲᱟᱜ ᱥᱩᱢᱩᱝ ᱨᱮ ᱡᱚᱢ ᱧᱩ ᱛᱮ ᱥᱩᱢᱩᱝ ᱫᱚ ᱵᱟᱝ, ᱟᱹᱛᱩ ᱠᱩᱞᱦᱤ ᱦᱚᱸ ᱮᱱᱮᱡ ᱥᱮᱨᱮᱧ ᱛᱮ ᱫᱩᱞᱠᱟᱹᱜᱼᱟ᱾ ᱡᱚᱛᱚ ᱠᱚᱲᱟ ᱠᱩᱲᱤᱭᱟᱜ ᱢᱚᱱᱮ ᱨᱮ ᱚᱱᱟ ᱞᱟᱹᱜᱤᱫ ᱛᱮ ᱢᱚᱱ ᱫᱚ ᱪᱟᱴ ᱯᱟᱴᱟᱜᱼᱟ᱾ ᱪᱟᱹᱭ ᱱᱟᱜᱟᱨ ᱱᱟᱭᱚ ᱡᱩᱜᱤ ᱰᱩᱨᱤᱭᱟᱹ, ᱨᱟᱫᱷᱟ ᱱᱟᱜᱟᱨ ᱱᱟᱭᱚ ᱟᱢᱵᱟ ᱜᱟᱹᱣᱲᱟᱹ᱾ ᱨᱚᱫᱤᱧ ᱢᱮᱥᱮ ᱱᱟᱭᱚ ᱱᱟᱹᱠᱤᱡᱤᱧ ᱢᱮ, ᱠᱩᱞᱦᱤ ᱫᱚᱨᱮ ᱱᱟᱭᱚ ᱱᱤᱥᱩᱱᱮᱱ ᱫᱚ᱾ ᱱᱚᱣᱟ ᱫᱚ ᱦᱟᱸᱜ ᱟᱵᱚ ᱥᱚᱨᱦᱟᱭ ᱨᱮᱠᱚ ᱥᱮᱨᱮᱧᱟ᱾ ᱥᱟᱱᱛᱟᱲ ᱠᱚᱣᱟᱜ ᱯᱩᱱ ᱞᱮᱠᱟᱱ ᱥᱩᱫ ᱨᱮᱭᱟᱜ ᱠᱟᱛᱷᱟ ᱟᱸᱡᱚᱢᱚᱜᱼᱟ᱾ ᱟᱨᱮ ᱨᱚᱫ ᱥᱩᱫ, ᱨᱚᱫ ᱥᱩᱫ, ᱛᱩᱞᱟᱹ ᱥᱩᱫ ᱟᱨ ᱡᱩᱜᱤ᱾ ᱰᱩᱨᱤᱭᱟᱹ ᱥᱩᱫ ᱟᱨ ᱟᱢᱵᱟ ᱟᱹᱣᱲᱟᱹ ᱥᱩᱫ᱾ ᱪᱮᱫ ᱱᱚᱝᱠᱟ ᱱᱚᱰᱮ ᱧᱮᱞᱚᱜ ᱠᱟᱱᱟ ᱡᱮ ᱥᱟᱱᱛᱟᱲ ᱠᱚᱣᱟᱜ ᱯᱩᱱ ᱞᱮᱠᱟᱱᱟᱜ ᱥᱩᱫ ᱨᱮᱭᱟᱜ ᱠᱟᱛᱷᱟ ᱟᱸᱡᱚᱢᱚᱜᱼᱟ᱾ ᱨᱚᱫ ᱥᱩᱫ, ᱛᱩᱞᱟᱹ ᱥᱩᱫ, ᱡᱩᱜᱤ ᱰᱩᱨᱤᱭᱟᱹ ᱥᱩᱫ ᱟᱨ ᱟᱢᱵᱟ ᱜᱟᱹᱣᱲᱟᱹ ᱥᱩᱫ᱾ ᱪᱟᱹᱭ ᱱᱟᱜᱟᱨ ᱦᱚᱲ ᱫᱚ ᱡᱩᱜᱤ ᱰᱩᱨᱤᱭᱟᱹ, ᱨᱟᱫᱷᱟ ᱱᱟᱜᱟᱨ ᱦᱚᱲ ᱫᱚ ᱟᱢᱵᱟ ᱜᱟᱹᱣᱲᱟᱹ ᱠᱚ ᱥᱩᱫᱚᱜ ᱠᱟᱱ ᱛᱟᱦᱮᱸᱫ᱾ ᱡᱩᱜᱤ ᱰᱩᱨᱤᱭᱟᱹ ᱟᱨ ᱟᱢᱵᱟ ᱜᱟᱹᱣᱲᱟᱹ ᱥᱩᱫ ᱫᱚ ᱯᱟᱞᱮ ᱪᱚᱨᱚᱠᱟᱱᱟᱜ ᱠᱟᱱᱛᱮ ᱦᱚᱯᱚᱱ ᱮᱨᱟ ᱟᱭᱳ ᱛᱮᱫ ᱚᱱᱟ ᱠᱤᱱ ᱠᱷᱚᱱ ᱡᱟᱦᱟᱸ ᱛᱮᱜᱮ ᱪᱟᱸᱰ ᱫᱷᱟᱨᱟ ᱥᱩᱫ ᱠᱟᱭ ᱞᱟᱹᱜᱤᱫ ᱮ ᱟᱨᱚᱡᱚᱜ ᱠᱟᱱᱟ᱾ ᱡᱮᱢᱚᱱ ᱱᱤᱥᱩᱱ ᱠᱩᱞᱦᱤ ᱜᱮ ᱟᱸᱫᱳᱲᱟ᱾ ᱚᱲᱟᱜ ᱜᱤᱫᱽᱨᱟᱹ ᱫᱚ ᱚᱲᱟᱜ ᱪᱟᱞᱟᱣ ᱦᱩᱱᱟᱹᱨ ᱜᱮ ᱛᱟᱠᱚ ᱢᱟᱲᱟᱝ ᱫᱷᱚᱱ᱾ ᱚᱠᱚᱭ ᱟᱹᱠᱤᱞᱢᱟᱹᱱ ᱜᱩᱨᱩ ᱪᱚ ᱚᱱᱟ ᱛᱮᱭ ᱢᱮᱱ ᱟᱠᱟᱫᱼᱟ, ᱜᱟᱰᱟ ᱫᱷᱟᱨᱮ ᱨᱮ ᱫᱩᱲᱩᱵ ᱠᱟᱛᱮ ᱪᱮᱫ ᱮᱢ ᱵᱷᱟᱵᱽᱱᱟᱜ ᱵᱟᱹᱵᱩ ᱢᱮᱫ ᱫᱟᱜ ᱡᱚᱨᱚᱜ᱾ ᱤᱥᱤ ᱟᱨᱟᱬ ᱵᱟᱹᱵᱩ ᱵᱮᱱᱟᱣ ᱢᱮᱥᱮ, ᱦᱟᱥᱟ ᱨᱮᱜᱮ ᱵᱟᱹᱵᱩ ᱥᱚᱱᱟ ᱢᱮᱱᱟᱜ᱾ ᱱᱚᱣᱟ ᱫᱚ ᱫᱚᱝ ᱥᱮᱨᱮᱧ᱾ ᱪᱟᱥ ᱵᱟᱝᱠᱷᱟᱱ ᱥᱟᱱᱟᱢᱟᱜ ᱜᱮ ᱢᱤᱪᱷᱟᱹ ᱜᱮᱭᱟ᱾ ᱤᱥᱤ ᱟᱨᱟᱬ ᱵᱟᱝ ᱵᱮᱱᱟᱣ ᱠᱟᱛᱮ ᱪᱟᱥ ᱞᱮᱠᱷᱟᱱ ᱡᱟᱦᱟᱸ ᱟᱨᱡᱟᱣᱜᱼᱟ, ᱚᱱᱟ ᱜᱮ ᱥᱚᱱᱟ ᱨᱩᱯᱟᱹ ᱫᱚ᱾ ᱡᱚᱛᱚ ᱦᱚᱲᱟᱜ ᱱᱚᱣᱟ ᱦᱩᱫᱤᱥ ᱞᱮᱠ ᱠᱟᱱᱟ, ᱦᱟᱥᱟ ᱨᱮᱜᱮ ᱥᱚᱱᱟ ᱨᱩᱯᱟᱹ ᱫᱚ ᱢᱮᱱᱟᱜᱼᱟ᱾ ᱢᱚᱬᱮ ᱨᱮ ᱫᱩᱞᱟᱹᱲ ᱨᱮᱱᱟᱜ ᱥᱮᱨᱮᱧ᱾ ᱥᱟᱹᱨᱤ ᱠᱟᱛᱷᱟ ᱢᱮᱱ ᱞᱮᱠᱷᱟᱱ ᱥᱤᱨᱡᱚᱱ ᱫᱚ ᱫᱩᱞᱟᱹᱲ ᱠᱷᱟᱹᱛᱤᱨ ᱜᱮ ᱴᱟᱨᱦᱟᱣ ᱟᱠᱟᱱᱟ᱾ ᱮᱸᱜᱟ ᱟᱯᱟ, ᱡᱩᱨᱤ ᱯᱟᱹᱨᱤ, ᱵᱚᱠᱚ ᱵᱚᱭᱦᱟ ᱠᱷᱚᱱ ᱫᱤᱥᱚᱢ ᱫᱩᱞᱟᱹᱲ ᱫᱷᱟᱹᱵᱤᱡ ᱡᱚᱛᱚ ᱦᱚᱲ ᱴᱷᱮᱱ ᱛᱟᱦᱮᱸ ᱠᱚᱜᱼᱟ᱾ ᱟᱭᱳ ᱵᱟᱵᱟᱣᱟᱜ ᱦᱚᱯᱚᱱ ᱠᱚ ᱪᱮᱛᱟᱱ ᱨᱮᱭᱟᱜ ᱫᱩᱞᱟᱹᱲ ᱜᱮ ᱯᱟᱞᱮ ᱡᱚᱛᱚ ᱠᱷᱚᱱ ᱢᱟᱨᱟᱝᱼᱟ᱾ ᱪᱮᱫᱟᱜ ᱵᱟᱝᱢᱟ ᱟᱠᱚ ᱞᱟᱹᱜᱤᱫ ᱡᱚᱛᱚ ᱠᱷᱚᱱ ᱵᱤᱥᱛᱤ ᱱᱚᱰᱮ ᱟᱹᱠᱩᱛᱚᱜᱼᱟ᱾ ᱱᱩᱢᱤᱱ ᱢᱟᱨᱟᱝ ᱞᱚᱞᱚ ᱥᱤᱛᱩᱝ ᱛᱚᱠᱟᱨᱮ ᱡᱷᱮᱸᱴ ᱵᱮᱴᱟᱢ ᱛᱟᱦᱮᱸ ᱠᱟᱱᱟ᱾ ᱯᱚᱨᱟᱭᱱᱤ ᱵᱟᱸᱫᱽ ᱨᱮ ᱯᱚᱨᱟᱭᱱᱤ ᱥᱟᱠᱟᱢ ᱪᱮᱛᱟᱱ ᱨᱮ ᱡᱟᱹᱯᱤᱫ ᱦᱤᱲᱤᱧ ᱠᱮᱫ ᱞᱮᱫᱟᱹᱧ ᱛᱚᱣᱟ ᱫᱟᱨᱮ᱾ ᱱᱚᱣᱟ ᱫᱚ ᱫᱚᱝ ᱥᱮᱨᱮᱧ ᱨᱮ ᱥᱮᱨᱮᱧᱚᱜᱼᱟ᱾ ᱱᱚᱣᱟ ᱫᱚ ᱮᱸᱜᱟᱛ ᱫᱩᱞᱟᱹᱲ ᱨᱮᱱᱟᱜ ᱠᱟᱛᱷᱟ᱾ ᱢᱟᱨᱟᱝ ᱦᱚᱯᱚᱱ ᱮ ᱠᱩᱞᱤᱭᱮ ᱠᱟᱱᱟ, "ᱚᱠᱟᱨᱮ ᱵᱮᱴᱟᱢ ᱛᱟᱦᱮᱸ ᱠᱟᱱᱟ?" ᱟᱹᱠᱩᱛ ᱟᱠᱟᱱ ᱟᱭᱳ ᱦᱚᱯᱚᱱ ᱛᱮᱫ ᱮ ᱢᱮᱛᱟᱭ ᱠᱟᱱᱟ, "ᱯᱚᱨᱟᱭᱱᱤ ᱵᱟᱹᱫᱽ ᱨᱮ ᱯᱚᱨᱟᱭᱱᱤ ᱥᱟᱠᱟᱢ ᱟᱴᱮᱫ ᱠᱟᱛᱮ ᱡᱟᱹᱯᱤᱫ ᱦᱤᱲᱤᱧ ᱠᱮᱜᱼᱟᱭ᱾" ᱢᱮᱱᱫᱚ ᱦᱚᱯᱚᱱ ᱛᱮᱫᱟᱜ ᱥᱤᱛᱩᱝ ᱠᱷᱚᱱ ᱵᱟᱧᱪᱟᱜ ᱵᱩᱫᱷᱤ ᱜᱮᱭᱟᱱ ᱢᱮᱱᱟᱜ ᱟᱱᱟᱝ, ᱚᱱᱟᱛᱮ ᱟᱞᱚᱭ ᱵᱷᱟᱵᱽᱱᱟᱜ, ᱟᱫᱚ ᱚᱱᱟᱛᱮ ᱟᱞᱚᱭ ᱵᱷᱟᱵᱽᱱᱟᱜ ᱢᱟ᱾ ᱡᱩᱣᱟᱹᱱ ᱨᱮ ᱢᱚᱱᱮ ᱢᱚᱱᱮ ᱠᱟᱛᱮ ᱞᱟᱹᱜᱤᱫᱚᱜᱼᱟ᱾ ᱡᱩᱣᱟᱹᱱ ᱨᱮ ᱢᱚᱱᱮ ᱠᱟᱛᱮ ᱞᱟᱹᱜᱤᱫᱚᱜᱼᱟ᱾ ᱵᱷᱟᱫᱚᱨ ᱵᱚᱸᱜᱟ ᱨᱮᱭᱟᱜ ᱯᱮᱨᱮᱡ ᱜᱟᱰᱟ ᱫᱟᱜ ᱞᱮᱠᱟ ᱱᱟᱥᱮᱱᱟᱜ ᱛᱮᱜᱮ ᱞᱟᱞᱮ ᱪᱟᱯᱮ ᱜᱚᱫᱚᱜᱼᱟ᱾ ᱚᱱᱟᱛᱮ ᱞᱟᱡᱟᱣ ᱵᱚᱛᱚᱨ ᱵᱤᱧ ᱠᱤᱫᱤᱧ ᱪᱮᱫ ᱞᱟᱹᱜᱤᱫ ᱦᱚᱸ ᱵᱚᱛᱚᱨ ᱜᱮ ᱵᱟᱭ ᱛᱟᱦᱮᱱᱟ᱾ ᱢᱚᱱᱮ ᱚᱠᱟᱨᱮ ᱰᱷᱟᱝ ᱟᱠᱟᱱ ᱠᱷᱟᱱ ᱰᱷᱟᱝ ᱨᱮᱜᱮ ᱛᱟᱦᱮᱱᱟ᱾ ᱢᱟᱨᱟᱝ ᱚᱲᱟᱜ ᱛᱟᱞᱟ ᱨᱤᱧ ᱮᱵᱷᱮᱱ ᱟᱠᱟᱱ, ᱮᱵᱷᱮᱱ ᱟᱠᱟᱱ, ᱠᱤᱥᱟᱹᱬ ᱦᱚᱯᱚᱱ ᱯᱩᱛᱷᱤ ᱯᱟᱲᱦᱟᱣ ᱠᱟᱱ᱾ ᱢᱟᱨᱟᱝ ᱚᱲᱟᱜ ᱪᱟᱹᱣᱠᱟᱹᱴᱤᱧ ᱞᱮᱵᱮᱫ ᱟᱠᱟᱫ, ᱯᱟᱨᱚᱢ ᱟᱠᱟᱫ, ᱩᱢᱤᱱ ᱠᱷᱟᱱ ᱜᱮ ᱜᱩᱞᱟᱹ ᱥᱟᱺᱰᱤ ᱥᱤᱢᱮ ᱨᱟᱜ ᱠᱮᱫ᱾ ᱱᱚᱣᱟ ᱫᱚ ᱫᱚᱝ ᱥᱮᱨᱮᱧ᱾ ᱠᱤᱥᱟᱹᱬ ᱦᱚᱯᱚᱱ ᱚᱞᱚᱜ ᱠᱚᱲᱟ ᱧᱮᱞᱛᱮ ᱠᱩᱸᱣᱟᱹᱨᱤ ᱢᱚᱱ ᱞᱚᱵᱷᱟᱣ ᱟᱠᱟᱱ, ᱵᱟᱝ ᱥᱟᱢᱵᱲᱟᱣ ᱫᱟᱲᱮ ᱠᱟᱛᱮ ᱥᱮᱱᱚᱜ ᱮ ᱚᱰᱚᱠ ᱞᱮᱱᱟ᱾ ᱢᱮᱱᱠᱷᱟᱱ ᱪᱮᱣᱠᱟᱴ ᱞᱮᱵᱮᱫ ᱯᱟᱨᱚᱢ ᱜᱚᱫ ᱠᱮᱜᱼᱟᱭ᱾ ᱩᱱᱨᱮ ᱥᱤᱢ ᱮ ᱨᱟᱜ ᱟᱠᱟᱫᱼᱟ᱾ ᱢᱮᱱᱫᱚ ᱥᱮᱛᱟᱜᱚᱜ ᱨᱮᱭᱟᱜ ᱦᱮᱛᱟ ᱦᱮᱡ ᱟᱫᱮᱭᱟ, ᱵᱟᱭ ᱥᱮᱱ ᱫᱟᱲᱮᱭᱟᱫᱼᱟ᱾ ᱜᱟᱛᱮᱧ ᱜᱟᱛᱮᱧ ᱛᱚᱯᱚᱞ ᱫᱚ ᱟᱹᱰᱤ ᱟᱹᱰᱤ ᱜᱮ ᱠᱚᱝᱠᱟ ᱠᱚᱣᱟᱭ ᱠᱚᱲᱟ ᱠᱩᱲᱤ᱾ ᱡᱚᱛᱚᱣᱟᱜ ᱛᱮ ᱟᱡ ᱥᱮᱫ ᱜᱮᱠᱚ ᱚᱨ ᱥᱮᱱᱚᱜᱼᱟ᱾ ᱡᱚᱛᱚᱣᱟᱜ ᱨᱮ ᱜᱟᱹᱛᱤᱧᱟᱜ ᱪᱷᱟᱯ ᱠᱚ ᱧᱟᱢᱚᱜᱼᱟ᱾ ᱵᱩᱨᱩ ᱱᱟᱞᱟ ᱥᱚᱛ ᱨᱮ ᱜᱟᱹᱛᱤᱧᱟᱜ ᱨᱚᱲ ᱞᱮᱠᱟᱧ ᱟᱸᱡᱚᱢ ᱞᱟᱜᱼᱟ᱾ ᱜᱟᱹᱛᱤᱧᱟᱜ ᱨᱚᱲ ᱫᱚ ᱜᱟᱹᱛᱤᱧᱟᱜ ᱨᱚᱲ ᱠᱟᱸᱥᱟ ᱠᱚᱨᱛᱟᱞ ᱞᱮᱠᱟ ᱨᱟᱣᱟᱜ ᱛᱟᱭᱟ᱾ ᱱᱚᱣᱟ ᱦᱚᱸ ᱫᱚᱝ ᱥᱮᱨᱮᱧ᱾ ᱤᱱᱟᱹ ᱥᱩᱢᱩᱝ ᱫᱚ ᱵᱟᱝ, ᱞᱟᱡᱟᱣ ᱥᱚᱨᱚᱢ ᱫᱮᱭᱟ ᱠᱟᱛᱮ ᱢᱤᱢᱤᱫ ᱫᱷᱟᱣ ᱜᱟᱹᱛᱤᱧ ᱴᱷᱮᱱ ᱥᱮᱴᱮᱨᱚᱜ ᱢᱚᱱᱮ ᱚᱨᱚᱝᱚᱜᱼᱟ᱾ ᱫᱟᱜ ᱠᱟᱰᱟᱧ ᱫᱚᱦᱚ ᱟᱠᱟᱫ, ᱫᱟᱜ ᱠᱟᱰᱟᱧ ᱫᱚᱦᱚ ᱟᱠᱟᱫ, ᱜᱟᱹᱛᱤᱧ ᱛᱤᱨᱭᱳ ᱥᱟᱰᱮᱭᱮᱱᱟ᱾ ᱠᱟᱸᱰᱟᱧ ᱵᱟᱹᱜᱤᱭᱟᱜ ᱢᱟ ᱦᱚᱲ ᱠᱚ ᱨᱚᱨᱚᱲᱟ, ᱵᱟᱹᱧ ᱥᱮᱱᱚᱜ ᱛᱮᱢᱟ ᱜᱟᱛᱮᱧ ᱨᱚᱲᱤᱧᱟ᱾ ᱱᱚᱣᱟ ᱦᱚᱸ ᱟᱵᱚ ᱫᱚᱝ ᱥᱮᱨᱮᱧ ᱨᱮ ᱥᱮᱨᱮᱧᱚᱜᱼᱟ᱾ ᱱᱚᱝᱠᱟ ᱢᱟᱨᱮ ᱥᱮᱨᱮᱧ ᱵᱷᱤᱛᱨᱤ ᱨᱮ ᱟᱵᱚ ᱡᱟᱹᱛ ᱥᱟᱶᱛᱟ ᱨᱮᱱᱟᱜ ᱱᱟᱜᱟᱢ ᱟᱨ ᱩᱱ ᱡᱚᱦᱚᱜ ᱠᱮᱴᱮᱡ ᱩᱭᱦᱟᱹᱨ ᱵᱷᱟᱵᱽ ᱛᱮ ᱜᱟᱵ ᱟᱠᱟᱱ ᱥᱟᱶᱦᱮᱫ ᱢᱮᱱᱟᱜᱼᱟ᱾ ᱚᱱᱟ ᱠᱚ ᱧᱟᱢ ᱡᱟᱣᱨᱟ ᱠᱟᱛᱮ ᱯᱟᱨᱥᱟᱞ ᱥᱚᱫᱚᱨ ᱨᱮᱭᱟᱜ ᱞᱟᱹᱠᱛᱤ ᱢᱮᱱᱟᱜᱼᱟ᱾ ᱢᱮᱱᱫᱚ ᱚᱱᱚᱞᱤᱭᱟᱹ ᱞᱟᱹᱭ ᱟᱠᱟᱫ ᱡᱮ ᱡᱟᱦᱟᱸ ᱛᱤᱱᱟᱹᱜ ᱥᱮᱨᱮᱧ ᱟᱡ ᱱᱚᱰᱮ ᱚᱞ ᱟᱠᱟᱫ ᱨᱮᱦᱚᱸ ᱜᱮ, ᱟᱨᱦᱚᱸ ᱢᱮᱱᱟᱜ ᱟᱠᱟᱫ ᱜᱮᱭᱟ ᱥᱮᱨᱮᱧ ᱠᱚ, ᱡᱟᱦᱟᱸ ᱪᱤ ᱟᱵᱚ ᱪᱮᱛᱟᱱ ᱪᱤ ᱚᱱᱟᱜᱮ ᱟᱵᱚᱣᱟᱜ ᱢᱟᱨᱮ ᱥᱟᱶᱦᱮᱫ ᱫᱚ ᱠᱤᱥᱟᱹᱬᱟ᱾ ᱚᱱᱟ ᱠᱚᱵᱚ ᱚᱣᱟᱨ ᱡᱟᱣᱨᱟ ᱞᱮ ᱮᱱᱟᱝ ᱜᱮ ᱞᱮᱠᱪᱟᱨ ᱞᱮᱜᱽ ᱞᱟᱠᱪᱟᱨ, ᱟᱪᱟᱨ ᱵᱤᱪᱟᱹᱨ ᱠᱚᱦᱚᱸ ᱱᱤᱯᱷᱩᱴ ᱫᱚ ᱛᱟᱦᱮᱱᱟ᱾ ᱢᱟ ᱛᱚᱵᱮ ᱱᱚᱣᱟ ᱥᱟᱱᱛᱟᱲᱤ ᱦᱚᱲ ᱥᱮᱨᱮᱧ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱯᱟᱲᱦᱟᱣ ᱟᱸᱡᱚᱢ ᱠᱟᱛᱮ ᱪᱮᱫ ᱞᱮᱠᱟ ᱯᱮ ᱵᱩᱡᱽ ᱠᱮᱫᱟ, ᱚᱱᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾